ᱦᱮᱞᱳ ᱯᱷᱨᱮᱱᱰᱥ, ᱛᱮᱦᱮᱧ ᱵᱚᱱ ᱧᱮᱞᱟ ᱛᱟᱞᱮ ᱫᱟᱠᱟ ᱥᱮ ᱛᱟᱞᱮ ᱥᱚᱲᱮ ᱡᱟᱦᱟᱸ ᱵᱚᱱ ᱢᱮᱛᱟᱜ ᱠᱟᱱᱟ᱾ ᱚᱱᱟ ᱛᱟᱞᱮ ᱚᱠᱟ ᱞᱮᱠᱟ ᱠᱚ ᱥᱚᱲᱮᱭᱟ ᱟᱨ ᱚᱠᱟ ᱞᱮᱠᱟ ᱵᱚᱱ ᱥᱚᱲᱮᱭᱮᱫ ᱛᱟᱦᱮᱸᱫ ᱥᱮᱫᱟᱭ ᱟᱵᱚᱨᱤᱱ ᱟᱹᱜᱤᱞ ᱦᱟᱯᱲᱟᱢ ᱠᱚ, ᱚᱱᱟ ᱨᱮᱱᱟᱜ ᱵᱚᱱ ᱛᱮᱦᱮᱧ ᱵᱚᱱ ᱧᱮᱞᱟ ᱟᱨ ᱵᱚᱱ ᱵᱟᱰᱟᱭ ᱥᱟᱸᱜᱮᱭᱟ᱾ ᱯᱩᱭᱞᱩ ᱫᱚ ᱛᱟᱞᱮ ᱨᱮᱱᱟᱜ ᱪᱚᱠᱟᱜ ᱱᱚᱜᱼᱚ ᱱᱚᱝᱠᱟ ᱵᱚᱱ ᱪᱷᱟᱰᱟᱣᱟ᱾ ᱛᱟᱞᱮ ᱨᱮᱱᱟᱜ ᱪᱚᱠᱟᱜ, ᱪᱮᱛᱟᱱ ᱪᱚᱠᱟᱜ ᱛᱮᱫ ᱪᱷᱟᱰᱟᱣ ᱜᱤᱰᱤ ᱦᱩᱭᱩᱜᱼᱟ᱾ ᱚᱱᱟ ᱪᱷᱟᱰᱟᱣ ᱡᱟᱣᱨᱟ ᱠᱟᱛᱮ ᱡᱟᱦᱟᱸ ᱛᱤᱱᱟᱹᱝ ᱴᱟᱹᱝᱠᱩ ᱱᱟᱦᱟᱜ ᱵᱚᱱ ᱩᱨᱩᱫᱟ, ᱚᱱᱟ ᱡᱷᱚᱛᱚ ᱫᱟᱜ ᱛᱟᱦᱮᱱ ᱢᱤᱫᱴᱟᱝ ᱡᱟᱭᱜᱟ, ᱡᱟᱦᱟᱸ ᱵᱟᱹᱴᱤ ᱟᱨ ᱵᱟᱝ ᱰᱮᱠᱪᱤ ᱨᱮ ᱚᱱᱟ ᱪᱷᱟᱰᱟᱣᱟᱜ ᱡᱷᱚᱛᱚ ᱫᱚᱦᱚ ᱡᱟᱣᱨᱟ ᱦᱩᱭᱩᱜᱼᱟ᱾ ᱚᱱᱟ ᱚᱱᱠᱟᱜᱮ ᱩᱨ ᱠᱟᱛᱮ ᱟᱹᱰᱤ ᱵᱷᱚᱨᱟ ᱡᱟᱦᱟᱸ ᱛᱤᱱᱟᱹᱜ ᱵᱚᱱ ᱞᱟᱹᱠᱛᱤᱭᱟᱜ ᱠᱟᱱᱟ, ᱤᱱᱟᱹᱜ ᱚᱱᱟ ᱫᱟᱜ ᱛᱟᱦᱮᱱ ᱵᱟᱹᱴᱤ ᱟᱨ ᱵᱟᱝ ᱰᱮᱠᱪᱤ ᱨᱮᱵᱚᱱ ᱫᱚᱦᱚ ᱡᱟᱣᱨᱟᱭᱟ᱾ ᱫᱚᱦᱚ ᱡᱟᱣᱨᱟ ᱠᱟᱛᱮ ᱟᱫᱚ ᱢᱤᱢᱤᱫᱴᱟᱝ ᱛᱮ ᱚᱱᱟ ᱫᱚᱵᱚᱱ ᱩᱨᱩᱫᱟ᱾ ᱥᱮᱫᱟᱭ ᱫᱚ ᱟᱵᱚᱨᱤᱱ ᱜᱚᱲᱚᱢ ᱵᱩᱰᱷᱤ, ᱫᱟᱹᱭ ᱵᱩᱰᱷᱤ ᱠᱚᱫᱚ ᱯᱟᱨᱠᱚᱢ ᱨᱮᱠᱚ ᱩᱨᱩᱫ ᱛᱟᱦᱮᱸᱫ, ᱡᱟᱦᱟᱸ ᱟᱵᱚᱱᱟᱜ ᱢᱮᱱᱟᱜᱼᱟ ᱵᱟᱵᱮᱨ ᱨᱮᱱᱟᱜ ᱯᱟᱨᱠᱚᱢ, ᱚᱱᱟ ᱯᱟᱨᱠᱚᱢ ᱨᱮᱠᱚ ᱩᱨᱩᱫ ᱛᱟᱦᱮᱸᱫ᱾ ᱱᱟᱦᱟᱜ ᱫᱚ ᱡᱟᱦᱳ ᱴᱮᱠᱱᱤᱠᱟᱞ ᱡᱩᱜᱽ ᱤᱫᱤ ᱠᱟᱛᱮ ᱚᱱᱟ ᱯᱟᱨᱠᱚᱢ ᱩᱨᱩᱫ ᱫᱚ ᱯᱟᱞᱮᱱ ᱵᱚᱱ ᱵᱟᱹᱭ ᱵᱟᱹᱭ ᱛᱮᱵᱚᱱ ᱦᱤᱲᱤᱧ ᱠᱮᱜᱼᱟ᱾ ᱩᱨᱩᱫ ᱞᱟᱹᱜᱤᱫ ᱛᱮ ᱪᱟᱞᱟ, ᱥᱚᱛᱚᱱᱛᱨᱚ ᱪᱟᱞᱟ ᱧᱟᱢᱚᱜ ᱠᱟᱱᱟ ᱱᱮᱛᱟᱨ ᱵᱟᱡᱟᱨ ᱨᱮ᱾ ᱚᱱᱟ ᱪᱟᱞᱟ ᱨᱮ ᱩᱨᱩᱫᱟᱵᱚᱱ᱾ ᱚᱱᱟ ᱩᱨᱩᱫᱟᱵᱚᱱ, ᱟᱨᱦᱚᱸ ᱩᱨᱩᱫ ᱠᱟᱛᱮ ᱵᱚᱱ ᱧᱮᱞᱟ, ᱚᱱᱟ ᱡᱟᱦᱟᱸ ᱛᱤᱱᱟᱹᱜ ᱜᱟᱵᱮ ᱛᱮᱫ ᱡᱩᱫᱤ ᱪᱟᱵᱟ ᱤᱫᱤ ᱞᱮᱠᱟᱱ ᱵᱩᱡᱷᱟᱹᱣᱮᱜᱼᱟ, ᱟᱨ ᱫᱚᱦᱲᱟ ᱫᱟᱜ ᱨᱮᱵᱚᱱ ᱡᱚᱵᱮ ᱧᱚᱜᱟ᱾ ᱡᱚᱵᱮ ᱧᱚᱜ ᱠᱟᱛᱮ ᱟᱨᱦᱚᱸ ᱩᱨᱩᱫ ᱦᱩᱭᱩᱜᱼᱟ᱾ ᱚᱱᱠᱟᱜᱮ ᱩᱨᱩᱫ ᱩᱨᱩᱫ ᱛᱮ ᱡᱟᱦᱟᱸ ᱛᱤᱱᱟᱹᱝ ᱵᱚᱱ ᱩᱨ ᱞᱟᱜᱼᱟ ᱱᱟᱦᱟᱜ ᱴᱟᱹᱝᱠᱩ, ᱚᱱᱟ ᱩᱨᱩᱫ ᱪᱟᱵᱟ ᱞᱮᱱᱠᱷᱟᱱ ᱟᱫᱚ ᱚᱱᱟ ᱫᱚ ᱢᱤᱫᱴᱟᱝ ᱡᱟᱭᱜᱟ ᱨᱮᱵᱚᱱ ᱫᱚᱦᱚᱭᱟ᱾ ᱟᱫᱚ ᱱᱚᱜᱼᱚᱭ ᱵᱚᱱ ᱧᱮᱞ ᱢᱟ ᱚᱠᱟ ᱞᱮᱠᱟ ᱱᱟᱦᱟᱜ ᱪᱚᱸᱫᱟ ᱟᱠᱟᱱᱟ ᱛᱟᱞᱮ ᱫᱟᱠᱟ᱾ ᱰᱮᱠᱪᱤ ᱨᱮ ᱯᱩᱭᱞᱩ ᱫᱟᱜ ᱵᱟᱥᱟᱝ ᱦᱩᱭᱩᱜᱼᱟ᱾ ᱵᱟᱥᱟᱝ ᱞᱮᱱᱠᱷᱟᱱ ᱪᱟᱣᱞᱮ ᱚᱸᱰᱮ ᱠᱷᱟᱸᱡᱚ ᱦᱩᱭᱩᱜᱼᱟ᱾ ᱤᱱᱟᱹ ᱛᱟᱭᱚᱢ ᱱᱟᱦᱟᱜ ᱡᱟᱦᱟᱸ ᱱᱚᱣᱟ ᱩᱨᱩᱫ ᱡᱟᱣᱨᱟ ᱟᱠᱟᱱ ᱚᱱᱟ ᱜᱟᱵᱮ ᱠᱚ ᱚᱱᱟ ᱦᱮᱰᱮᱡ ᱚᱠᱛᱚ ᱨᱮ ᱚᱸᱰᱮ ᱫᱩᱞ ᱢᱮᱥᱟ ᱦᱩᱭᱩᱜᱼᱟ᱾ ᱚᱱᱟ ᱫᱩᱞ ᱢᱮᱥᱟ ᱠᱟᱛᱮ ᱟᱹᱰᱤᱜᱟᱱ ᱠᱟᱹᱲᱪᱩ ᱛᱮ ᱜᱷᱟᱱᱴᱟ ᱦᱩᱭᱩᱜᱼᱟ᱾ ᱜᱷᱟᱱᱴᱟ ᱛᱟᱭᱚᱢ ᱧᱮᱞᱟᱵᱚᱱ ᱚᱱᱟ ᱦᱮᱰᱮᱡᱚᱜᱼᱟ, ᱦᱮᱰᱮᱡᱚᱜᱼᱟ, ᱦᱮᱰᱮᱡ ᱦᱮᱰᱮᱡ ᱛᱮ ᱵᱟᱹᱭ ᱵᱟᱹᱭ ᱛᱮ ᱱᱟᱦᱟᱜ ᱡᱟᱦᱟᱸ ᱵᱚᱱ ᱧᱮᱞᱮᱜᱼᱟ ᱨᱚᱥᱛᱮ ᱨᱚᱥᱛᱮ ᱛᱮ ᱚᱱᱟ ᱫᱚ ᱱᱟᱦᱟᱜ ᱥᱟᱹᱠᱤᱫ ᱦᱤᱡᱩᱜᱼᱟ, ᱥᱚᱲᱮ ᱫᱟᱠᱟ ᱵᱮᱱᱟᱣᱜᱼᱟ᱾ ᱫᱤᱠᱩ ᱛᱮᱫᱚ ᱚᱱᱟ ᱫᱚ ᱡᱟᱦᱟᱱᱟᱜ ᱵᱤᱨᱭᱟᱱᱤ ᱠᱚ ᱢᱮᱛᱟᱜ ᱠᱟᱱᱟ, ᱚᱱᱠᱟ ᱵᱤᱨᱭᱟᱱᱤ ᱞᱮᱠᱟ ᱥᱚᱲᱮ ᱫᱟᱠᱟ ᱵᱮᱱᱟᱜᱼᱟ᱾ ᱚᱱᱟ ᱥᱮᱫᱟᱭ ᱫᱚ ᱟᱹᱰᱤᱜᱟᱱ ᱠᱚ ᱡᱚᱢᱮᱫ ᱛᱟᱦᱮᱸᱫ, ᱱᱟᱦᱟᱜ ᱫᱚ ᱚᱱᱟ ᱪᱟᱠᱷᱟ ᱦᱚᱸ ᱯᱟᱞᱮᱱ ᱵᱟᱵᱚᱱ ᱪᱟᱠᱷᱟ ᱵᱤᱰᱟᱹᱣ ᱠᱟᱜᱼᱟ᱾ ᱚᱠᱚᱭ ᱠᱚ ᱡᱩᱫᱤ ᱟᱸᱥ ᱵᱚᱱ ᱫᱚᱦᱚᱭᱮᱫ ᱠᱷᱟᱱ, ᱡᱚᱢ ᱥᱟᱱᱟᱭᱮᱫ ᱵᱚᱱ ᱠᱷᱟᱱ, ᱱᱚᱜᱼᱚ ᱱᱚᱝᱠᱟ ᱯᱨᱚᱥᱛᱩᱛ ᱠᱟᱛᱮ ᱡᱚᱢ ᱞᱟᱹᱜᱤᱫ ᱵᱚᱱ ᱨᱤᱠᱟᱹᱭ ᱢᱟ ᱟᱨ ᱵᱚᱱ ᱡᱚᱢ ᱜᱮᱞᱟᱭ ᱢᱟ, ᱪᱟᱠᱷᱟ ᱜᱮᱞᱟᱭ ᱢᱟ᱾ ᱱᱚᱣᱟ ᱫᱚ ᱥᱮᱫᱟᱭ ᱟᱵᱚᱨᱮᱱ ᱟᱹᱜᱤᱞ ᱦᱟᱯᱲᱟᱢ ᱠᱚ ᱟᱹᱰᱤᱜᱟᱱ ᱠᱚ ᱡᱚᱢᱮᱫ ᱛᱟᱦᱮᱸᱫ᱾ ᱱᱚᱣᱟ ᱛᱟᱞᱮ ᱥᱚᱲᱮ ᱯᱨᱚᱥᱛᱩᱛᱤ ᱵᱚᱱ ᱠᱩᱥᱤᱭᱟᱜ ᱠᱷᱟᱱ, ᱪᱮᱱᱮᱞ ᱥᱟᱵᱥᱠᱨᱟᱭᱤᱵ, ᱞᱟᱭᱤᱠ, ᱠᱚᱢᱮᱱᱴ, ᱥᱮᱭᱟᱨ ᱫᱚ ᱟᱞᱚᱵᱚᱱ ᱦᱤᱲᱤᱧ᱾